ᱫᱩᱨᱜᱟᱯᱩᱨ ᱰᱤᱵᱷᱤᱡᱚᱱ ᱵᱨᱤᱡᱽᱴᱟ᱾ ᱯᱷᱟᱭᱱᱟᱞᱤ ᱫᱩᱨᱜᱟᱯᱩᱨ ᱨᱮ ᱟᱬᱜᱚ ᱦᱩᱭ ᱠᱟᱱᱟ᱾ ᱟᱨ ᱴᱮᱥᱚᱱ ᱥᱮᱱ ᱪᱟᱞᱟᱣ ᱦᱩᱭᱩᱜ ᱠᱟᱱᱟ᱾ 6:40 ᱨᱮ, ᱱᱟ, 6ᱴᱟ, ᱥᱚᱨᱤ, 7:40 ᱨᱮ ᱴᱨᱮᱱ ᱢᱮᱱᱟᱜᱼᱟ᱾ ᱟᱨ ᱱᱚᱣᱟ ᱠᱟᱱᱟ ᱥᱚᱵᱽᱡᱤ ᱢᱟᱨᱠᱮᱴ, ᱧᱮᱞ ᱫᱟᱲᱮᱭᱟᱜ ᱠᱟᱱᱟ ᱥᱚᱵᱽᱡᱤ ᱫᱚᱠᱟᱱ ᱯᱩᱨᱟᱹ ᱥᱟᱹᱨᱤ ᱥᱟᱹᱨᱤ᱾ ᱱᱤᱛᱚᱜ ᱛᱟᱲᱟᱢ ᱦᱩᱭᱩᱜ ᱠᱟᱱᱟ ᱟᱨ ᱥᱚᱵᱽᱡᱤ ᱢᱟᱨᱠᱮᱴ ᱛᱟᱞᱟ ᱛᱟᱞᱟᱛᱮ᱾ ᱛᱚ ᱱᱤᱛᱚᱜ ᱟᱞᱮ ᱢᱮᱱᱟᱜ ᱞᱮᱭᱟ ᱵᱚᱨᱫᱷᱚᱢᱟᱱ ᱨᱮ᱾ ᱛᱚ ᱡᱚᱛᱚ ᱠᱚ ᱜᱩᱰ ᱢᱚᱨᱱᱤᱝ᱾ ᱱᱤᱛᱚᱜ ᱟᱞᱮ ᱵᱚᱨᱫᱷᱚᱢᱟᱱ ᱴᱮᱥᱚᱱ ᱨᱮ ᱢᱮᱱᱟᱜ ᱞᱮᱭᱟ᱾ ᱛᱚ ᱟᱨ ᱠᱤᱪᱷᱩ ᱠᱷᱚᱱ ᱯᱚᱨ ᱢᱟᱞᱫᱟ ᱪᱟᱞᱟᱣ ᱦᱩᱭᱩᱜᱼᱟ, ᱢᱟᱱᱮ ᱢᱟᱞᱫᱟ ᱴᱨᱮᱱ ᱥᱟᱵ ᱦᱩᱭᱩᱜᱼᱟ᱾ ᱛᱚ ᱵᱷᱤᱰᱤᱭᱳ ᱮᱱᱡᱚᱭ ᱛᱟᱵᱚᱱ ᱯᱮ, ᱧᱮᱞ ᱛᱟᱵᱚᱱ ᱯᱮ, ᱪᱮᱠᱟᱭᱟᱞᱮ ᱵᱟᱞᱮ ᱪᱮᱠᱟᱭᱟᱞᱮ᱾ ᱛᱚ ᱴᱷᱤᱠ ᱜᱮᱭᱟ ᱛᱟᱦᱞᱮ, ᱵᱟᱭ ᱵᱟᱭ ᱛᱟᱦᱞᱮ᱾ ᱠᱟᱛᱮ ᱡᱮ ᱢᱟᱱᱮ ᱜᱮᱴ ᱥᱩᱨ ᱨᱮ ᱫᱩᱲᱩᱵ ᱦᱩᱭ ᱠᱟᱱᱟ ᱟᱨ ᱱᱚᱝᱠᱟ ᱠᱟᱛᱮ ᱪᱟᱞᱟᱣ ᱦᱩᱭᱩᱜ ᱠᱟᱱᱟ᱾ ᱢᱟᱱᱮ ᱟᱹᱰᱤ ᱯᱩᱨᱟᱹ ᱵᱟᱡᱮ ᱯᱚᱨᱤᱥᱛᱷᱤᱛᱤ, ᱯᱩᱨᱟᱹ ᱵᱟᱡᱮ ᱯᱚᱨᱤᱥᱛᱷᱤᱛᱤ᱾ ᱧᱮᱞ ᱛᱟᱵᱚᱱ ᱯᱮ᱾ ᱟᱨ ᱱᱚᱣᱟ ᱠᱟᱱᱟ ᱴᱚᱭᱞᱮᱴ ᱥᱩᱨ ᱨᱮ, ᱴᱚᱭᱞᱮᱴ ᱥᱩᱨ ᱨᱮ ᱯᱩᱨᱟᱹ ᱫᱩᱲᱩᱵ ᱦᱩᱭ ᱠᱟᱱᱟ᱾ ᱪᱮᱫ ᱮᱢ ᱞᱟᱹᱭᱟ, ᱪᱟᱹᱠᱨᱤ ᱡᱩᱫᱤ ᱠᱚᱨᱟᱣᱟᱢ ᱛᱟᱦᱞᱮ ᱵᱚᱦᱩ ᱠᱤᱪᱷᱩ ᱯᱚᱨᱤᱥᱨᱚᱢ ᱦᱩᱭᱩᱜᱼᱟ᱾ ᱟᱨ ᱯᱩᱨᱟᱹ ᱢᱮᱱ ᱜᱮᱴ, ᱟᱨ ᱥᱤᱴ ᱯᱷᱤᱴ ᱪᱮᱫ ᱦᱚᱸ ᱵᱟᱹᱱᱩᱜᱼᱟ᱾ ᱧᱮᱞ ᱫᱟᱯᱮ, ᱱᱚᱣᱟ ᱠᱟᱱᱟ ᱴᱚᱭᱞᱮᱴ᱾ ᱟᱨ ᱱᱚᱣᱟ ᱪᱮᱫ ᱠᱚ ᱢᱟᱱᱮ ᱠᱟᱪᱨᱟ ᱠᱟᱱᱟ ᱯᱩᱨᱟᱹ᱾ ᱥᱮᱴᱮᱨᱮᱱᱟᱹᱧ᱾ ᱟᱨ ᱱᱚᱣᱟ ᱠᱟᱱᱟ ᱯᱷᱟᱨᱟᱠᱠᱟ ᱥᱴᱮᱥᱚᱱ᱾ ᱟᱨ ᱮᱠᱷᱚᱱ ᱯᱨᱟᱭ 3:40 ᱵᱟᱡᱟᱣ ᱠᱟᱱᱟ᱾ ᱟᱨ ᱱᱤᱛᱚᱜ ᱥᱮᱴᱮᱨᱮᱱᱟᱹᱧ᱾ ᱟᱨ ᱠᱤᱪᱷᱩ ᱡᱚᱢ ᱦᱩᱭᱩᱜᱼᱟ, ᱡᱚᱢ ᱠᱟᱛᱮ ᱧᱮᱞ ᱦᱩᱭᱩᱜᱼᱟ ᱨᱩᱢ ᱠᱚ ᱢᱮᱱᱟᱜᱼᱟ ᱥᱮ ᱵᱟᱹᱱᱩᱜᱼᱟ᱾ ᱯᱷᱟᱨᱟᱠᱠᱟ, ᱱᱤᱭᱩ ᱯᱷᱟᱨᱟᱠᱠᱟ ᱡᱚᱝᱥᱚᱱ᱾ ᱟᱨ ᱯᱷᱟᱨᱟᱠᱠᱟ ᱵᱨᱤᱡᱽ ᱢᱤᱫ ᱴᱩᱠᱩᱱ ᱢᱟᱱᱮ ᱧᱮᱞ ᱦᱩᱭ ᱠᱟᱱᱟ, ᱵᱮᱥᱤ ᱫᱚ ᱵᱟᱝ᱾ ᱜᱩᱰ ᱤᱵᱷᱤᱱᱤᱝ ᱡᱚᱛᱚ ᱠᱚ᱾ ᱟᱨ 8ᱴᱟ ᱥᱚᱢᱚᱭ ᱟᱞᱮᱭᱟᱜ ᱴᱨᱮᱱ ᱢᱮᱱᱟᱜᱼᱟ᱾ ᱟᱨ ᱱᱤᱛᱚᱜ ᱚᱠᱟ ᱱᱤᱭᱩ ᱯᱷᱟᱨᱟᱠᱠᱟ ᱨᱮ ᱢᱮᱱᱟᱜ ᱞᱮᱭᱟ᱾ ᱛᱚ ᱠᱤᱪᱷᱩ ᱠᱷᱚᱱ ᱯᱚᱨ ᱴᱨᱮᱱ ᱢᱮᱱᱟᱜᱼᱟ, ᱢᱟᱱᱮ ᱟᱹᱰᱤ ᱫᱩᱠᱠᱷᱮᱨ ᱵᱤᱥᱚᱭ, ᱯᱷᱟᱨᱟᱠᱠᱟ ᱵᱨᱤᱡᱽ ᱢᱟᱱᱮ ᱵᱟᱹᱧ ᱧᱮᱞ ᱫᱟᱲᱮᱭᱟᱫᱟ ᱵᱷᱟᱜᱮ ᱴᱷᱤᱠ᱾ ᱢᱟᱱᱮ ᱧᱮᱞ ᱠᱤᱫᱟᱹᱧ, ᱩᱱᱟᱹᱜ ᱵᱷᱟᱜᱮ ᱴᱷᱤᱠ ᱫᱚ ᱵᱟᱝ᱾ ᱛᱚ ᱟᱵᱟᱨ ᱡᱩᱫᱤ ᱦᱤᱡᱩᱜ ᱟᱹᱧ, ᱛᱟᱦᱞᱮ ᱯᱷᱟᱨᱟᱠᱠᱟ ᱵᱨᱤᱡᱽ ᱧᱮᱞ ᱦᱤᱡᱩᱜ ᱦᱩᱭᱩᱜᱼᱟ ᱯᱚᱨᱮᱛᱮ᱾ ᱴᱷᱤᱠ ᱟᱪᱷᱮ ᱛᱟᱦᱞᱮ᱾ দিল্লি যাওয়ার গাড়ি চলে এসেছে। দিল্লি যাওয়ার গাড়ি চলে এসেছে, দেখতেই পাচ্ছ। আমরা এখন ফারাক্কা, নিউ ফারাক্কাতে আছি। তো কিছুক্ষণ পর আমরা ট্রেন আছে আমাদের 9টার সময়, 9টা নয়, 8টার সময়। তো আমরা এখান থেকে বেরিয়ে যাবো কিছুক্ষণ পর। এখন প্রায় ওয়েট করছি ট্রেন আসার জন্যে। তো তোমরা ভিডিও দেখবে ভালো করে সব কিছু। ᱯᱷᱟᱨᱟᱠᱠᱟ ᱥᱴᱮᱥᱚᱱ ᱨᱮ ᱫᱩᱲᱩᱵ ᱦᱩᱭ ᱠᱟᱱᱟ ᱟᱨ ᱱᱚᱜᱼᱚᱭ ᱠᱳᱠᱟ ᱠᱳᱞᱟ ᱦᱟᱛᱟᱣ ᱠᱤᱫᱟᱹᱧ᱾ ᱟᱨ ᱧᱩ ᱧᱩ ᱛᱮ ᱪᱟᱞᱟᱜ ᱟᱹᱧ ᱮᱠᱷᱟᱱ ᱵᱚᱨᱫᱷᱚᱢᱟᱱ ᱚᱵᱫᱤ, ᱟᱨ ᱵᱚᱨᱫᱷᱚᱢᱟᱱ ᱠᱷᱚᱱ ᱞᱳᱠᱟᱞ ᱴᱨᱮᱱ ᱥᱟᱵ ᱟᱹᱧ, ᱵᱟᱠᱷᱟᱱ ᱮᱠᱥᱯᱨᱮᱥ ᱡᱟᱦᱟᱸ ᱥᱟᱵ ᱟᱹᱧ ᱫᱩᱨᱜᱟᱯᱩᱨ ᱩᱫᱽᱫᱮᱥᱥᱮ᱾ ᱛᱚ ᱵᱷᱤᱰᱤᱭᱳ ᱧᱮᱞ ᱛᱟᱵᱚᱱ ᱯᱮ, ᱟᱨ ᱡᱩᱫᱤ ᱵᱷᱟᱜᱮ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱱᱚᱣᱟ ᱜᱮ ᱢᱤᱱᱤ ᱵᱞᱚᱜ ᱠᱟᱱᱟ᱾ ᱟᱨ ᱧᱤᱫᱟᱹ ᱵᱮᱲᱟ ᱵᱞᱚᱜ ᱵᱮᱱᱟᱣ ᱠᱤᱫᱟᱹᱧ, ᱢᱟᱱᱮ ᱵᱮᱱᱟᱣ ᱫᱤᱧ᱾ ᱯᱨᱟᱭ ᱱᱤᱛᱚᱜ ᱵᱟᱡᱟᱜ ᱠᱟᱱᱟ, 2 ᱵᱟᱡᱟᱜ ᱠᱟᱱᱟ᱾ ᱱᱤᱛᱚᱜ ᱵᱚᱨᱫᱷᱚᱢᱟᱱ ᱴᱮᱥᱚᱱ ᱨᱮ ᱟᱬᱜᱚ ᱠᱟᱱᱟᱞᱮ, ᱢᱟᱱᱮ ᱵᱟᱨ ᱦᱚᱲ ᱟᱬᱜᱚ ᱠᱟᱱᱟᱞᱮ᱾ ᱛᱚ ᱧᱤᱫᱟᱹ ᱵᱮᱲᱟ ᱪᱮᱠᱟ ᱵᱚᱨᱫᱷᱚᱢᱟᱱ ᱴᱮᱥᱚᱱ ᱧᱮᱞᱚᱜᱼᱟ, ᱛᱚ ᱡᱚᱛᱚ ᱦᱚᱲ ᱧᱮᱞ ᱛᱟᱵᱚᱱ ᱯᱮ ᱢᱤᱫ ᱫᱷᱟᱣ᱾ ᱧᱮᱞ ᱫᱟᱯᱮ, 2:01 ᱵᱟᱡᱟᱣ ᱮᱱᱟ᱾ ᱟᱨ